और ये वचन में ऐसा लिखा हुआ है, मन फिराओ क्योंकि परमेश्वर का राज निकट है। ᱱᱚᱰᱮ ᱱᱚᱣᱟ ᱤᱥᱚᱨᱟᱜ ᱠᱟᱛᱷᱟ ᱱᱚᱝᱠᱟ ᱚᱞ ᱢᱮᱱᱟᱜᱼᱟ, ᱢᱚᱱ ᱟᱹᱪᱩᱨ ᱛᱟᱯᱮ, ᱮᱱᱛᱮ ᱤᱥᱚᱨᱟᱜ ᱨᱟᱡᱽ ᱫᱚ ᱥᱩᱨ ᱠᱟᱱᱟ᱾ यीशु मसीह जब इस दुनिया पे आया, ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱛᱮ ᱦᱮᱡ ᱞᱮᱱᱟ, सबसे पहले यही प्रचार किया था। ᱡᱚᱛᱚ ᱠᱷᱚᱱ ᱢᱟᱲᱟᱝ ᱨᱮ ᱱᱤᱭᱟᱹ ᱠᱟᱛᱷᱟ ᱜᱮ ᱯᱨᱚᱪᱟᱨ ᱞᱮᱫᱟ᱾ और इस प्रचार के द्वारा मिनिस्ट्री शुरू किया। ᱟᱨ ᱱᱚᱣᱟ ᱯᱨᱚᱪᱟᱨ ᱦᱚᱛᱮ ᱛᱮᱜᱮ ᱟᱭᱟᱜ ᱤᱥᱚᱨᱟᱜ ᱠᱟᱹᱢᱤ ᱮᱦᱚᱵ ᱞᱮᱫᱟ᱾ ये नहीं बोला कि आप लोग क्रिश्चियन हो जाओ। ᱱᱚᱣᱟ ᱫᱚ ᱵᱟᱭ ᱢᱮᱱ ᱞᱮᱫᱟ ᱡᱮ ᱟᱯᱮ ᱤᱥᱟᱹᱭᱚᱜ ᱯᱮ ᱥᱮ ᱠᱷᱨᱤᱥᱴᱟᱱᱚᱜ ᱯᱮ᱾ सबसे पहले यही प्रचार किया। ᱢᱟᱲᱟᱝ ᱨᱮ ᱡᱚᱛᱚ ᱠᱷᱚᱱ ᱱᱚᱣᱟ ᱜᱮ ᱯᱨᱚᱪᱟᱨ ᱞᱟᱦᱟ ᱞᱮᱫᱟ᱾ अब मन फिराओ क्योंकि परमेश्वर का राज निकट है। ᱢᱚᱱ ᱟᱹᱪᱩᱨ ᱛᱟᱯᱮ, ᱮᱱᱛᱮ ᱤᱥᱚᱨᱟᱜ ᱨᱟᱡᱽ ᱫᱚ ᱥᱩᱨ ᱠᱟᱱᱟ᱾ जो कोई मन फिराएगा, और उसी के पास परमेश्वर का राज। ᱚᱠᱚᱭ ᱠᱚ ᱢᱚᱱ ᱠᱚ ᱟᱹᱪᱩᱨᱟ, ᱩᱱᱠᱩ ᱴᱷᱮᱱ ᱜᱮ ᱤᱥᱚᱨᱟᱜ ᱨᱟᱡᱽ ᱫᱚ ᱦᱤᱡᱩᱜᱼᱟ᱾ इस वचन से ये पता चलता है, जब आप मन फिराएंगे, तो आपके बगल में ही परमेश्वर का राज है। ᱱᱚᱣᱟ ᱠᱟᱛᱷᱟ ᱥᱮᱫ ᱛᱮ ᱟᱵᱚ ᱱᱚᱣᱟ ᱵᱚᱱ ᱵᱩᱡᱷᱟᱹᱣ ᱫᱟ ᱡᱮ ᱟᱢ ᱛᱤᱨᱮ ᱢᱚᱱᱮᱢ ᱟᱹᱪᱩᱨᱟ, ᱛᱚᱵᱮ ᱟᱢ ᱴᱷᱮᱡ ᱜᱮ, ᱟᱢᱟᱜ ᱥᱟᱭᱤᱰ ᱨᱮᱜᱮ ᱚᱱᱟ ᱤᱥᱚᱨᱟᱜ ᱨᱟᱡᱽ᱾ मैं इस प्रकार बोलूंगा, ये आपका पीछे तरफ है परमेश्वर का राज। जब आप मन फिराएंगे, उसका मतलब आप जब घूम जाएंगे, आपका डायरेक्शन चेंज हो जाएगा, आप परमेश्वर का राज आप में प्रवेश करेंगे। ᱤᱧ ᱱᱚᱣᱟ ᱞᱮᱠᱟᱧ ᱨᱚᱲᱟ ᱡᱮ ᱟᱢᱟᱜ ᱛᱟᱭᱚᱢ ᱥᱮᱫ ᱨᱮ ᱢᱮᱱᱟᱜᱼᱟ ᱤᱥᱚᱨᱟᱜ ᱨᱟᱡᱽ ᱫᱚ, ᱢᱮᱱᱠᱷᱟᱱ ᱛᱤᱨᱮ ᱢᱚᱱᱮᱢ ᱟᱹᱪᱩᱨᱟ, ᱛᱚᱵᱮ ᱚᱱᱟ ᱫᱚ ᱟᱢᱟᱜ ᱥᱟᱢᱟᱝ ᱥᱮᱫ ᱨᱮ ᱦᱤᱡᱩᱜᱼᱟ᱾ आप उनके निकट आप पहुंच जाएंगे। जब आप खुद को घूम, अपना जीवन को आप डायरेक्शन चेंज करेंगे, तो आप परमेश्वर के राज में आप प्रवेश करेंगे। ᱛᱤᱱᱨᱮ ᱟᱢ ᱟᱢᱟᱜ ᱰᱟᱭᱨᱮᱠᱥᱚᱱ ᱮᱢ ᱵᱚᱫᱚᱞᱟ, ᱤᱱ ᱨᱮᱜᱮ ᱟᱢ ᱫᱚ ᱤᱥᱚᱨᱟᱜ ᱨᱟᱡᱽ ᱮᱢ ᱵᱚᱞᱚᱜᱼᱟ᱾ जब तक हम मन फिराएंगे, इस वचन से ये पता चलता है, जब तक हम मन नहीं फिराएंगे, तब तक हम परमेश्वर के राज में प्रवेश नहीं कर सकता। ᱱᱚᱣᱟ ᱠᱟᱛᱷᱟ ᱛᱮ ᱱᱚᱣᱟ ᱵᱩᱡᱷᱟᱹᱜ ᱠᱟᱱᱟ ᱡᱮ ᱛᱤᱱ ᱦᱟᱹᱵᱤᱡ ᱟᱵᱚ ᱟᱵᱚᱣᱟᱜ ᱢᱚᱱ ᱵᱟᱵᱚᱱ ᱟᱹᱪᱩᱨᱟ, ᱮᱱ ᱦᱟᱹᱵᱤᱡ ᱤᱥᱚᱨᱟᱜ ᱨᱟᱡᱽ ᱨᱮ ᱵᱟᱵᱚᱱ ᱵᱚᱞᱚ ᱫᱟᱲᱮᱭᱟᱜᱼᱟ᱾ ऐसा नहीं कि परमेश्वर के राज स्वर्ग में है, ऊपर में है, और जब मर जाएंगे तब परमेश्वर के राज में हम प्रवेश करेंगे। ᱱᱚᱣᱟ ᱫᱚ ᱱᱚᱝᱠᱟ ᱵᱟᱝ ᱠᱟᱱᱟ ᱡᱮ ᱤᱥᱚᱨᱟᱜ ᱨᱟᱡᱽ ᱫᱚ ᱥᱮᱨᱢᱟ ᱨᱮ ᱢᱮᱱᱟᱜᱼᱟ ᱟᱨ ᱛᱤᱨᱮ ᱟᱵᱚ ᱵᱚᱱ ᱜᱩᱡᱩᱜᱼᱟ, ᱤᱱᱟᱹ ᱛᱟᱭᱚᱢ ᱵᱚᱱ ᱪᱟᱞᱟᱜᱼᱟ ᱚᱸᱰᱮ ᱫᱚ᱾ आप अभी जब आप मन फिराएंगे, आप भी परमेश्वर का राज आप महसूस कर सकते हैं। ᱟᱵᱩ ᱱᱤᱛ ᱜᱮ ᱛᱤᱨᱮ ᱟᱵᱩ ᱢᱚᱱ ᱵᱩᱱ ᱟᱹᱪᱩᱨᱟ, ᱤᱱ ᱨᱮᱜᱮ ᱤᱥᱚᱨᱟᱜ ᱨᱟᱡᱽ ᱵᱩᱱ ᱟᱴᱠᱟᱨ ᱫᱟᱲᱮᱭᱟᱜᱼᱟ᱾ परमेश्वर का राज शुरुआत यहाँ से ही होता है। ᱤᱥᱚᱨᱟᱜ ᱨᱟᱡᱽ ᱫᱚ ᱮᱦᱚᱵ ᱫᱚ ᱱᱚᱰᱮ ᱠᱷᱚᱡ ᱜᱮ ᱮᱦᱚᱵᱚᱜᱼᱟ᱾ हाँ, पूरा होता है, वहाँ पूरा होंगे और स्वर्ग में पूरा होंगे, लेकिन शुरुआत यहाँ से होगा। ᱦᱮᱸ, ᱯᱩᱨᱟᱹᱜᱼᱟ ᱥᱮᱨᱢᱟ ᱨᱮ, ᱢᱮᱱᱠᱷᱟᱱ ᱮᱛᱚᱦᱚᱵ ᱫᱚ ᱱᱚᱣᱟ ᱫᱷᱟᱹᱨᱛᱤ ᱠᱷᱚᱱ ᱜᱮ᱾ वचन कहता है, रोमी 14 का 17 में, परमेश्वर का राज खाना पीना नहीं, बल्कि धर्म, शांति, आनंद पवित्र आत्मा में। ᱨᱳᱢᱤ ᱪᱤᱴᱷᱤ ᱨᱮ ᱢᱮᱱᱮᱫ ᱠᱟᱱᱟ ᱵᱚᱞᱮ ᱤᱥᱚᱨᱟᱜ ᱨᱟᱡᱽ ᱫᱚ ᱡᱚᱢ ᱧᱩ ᱟᱨ ᱡᱚᱢᱟᱜ ᱟᱨ ᱧᱩᱣᱟᱜ ᱫᱚ ᱵᱟᱝ, ᱡᱚᱢᱟᱜ ᱧᱩᱣᱟᱜ ᱫᱚ ᱵᱟᱝ ᱠᱟᱱᱟ, ᱢᱮᱱᱠᱷᱟᱡ ᱫᱷᱚᱨᱚᱢ, ᱥᱩᱞᱩᱠ ᱟᱨ ᱨᱟᱹᱥᱠᱟᱹ ᱥᱚᱱᱚᱛ ᱡᱤᱣᱤ ᱨᱮ᱾ आमेन। हालेलुया। हालेलुया। सो प्यारे भाई बहनों, इसीलिए ऐसा हम ना सोचें, मैं ईसाई हो गया, मैं चर्च जा रहा हूँ प्रति सप्ताह और मैं परमेश्वर के राज में प्रवेश किया, ऐसा आप मत सोचिए। ᱚᱱᱟ ᱤᱭᱟᱹ ᱛᱮᱜᱮ ᱫᱩᱞᱟᱹᱲᱤᱭᱟᱹ ᱠᱚ, ᱡᱮ ᱱᱚᱣᱟ ᱫᱚ ᱵᱟᱵᱚᱱ ᱦᱩᱫᱤᱥᱟ ᱡᱮ ᱤᱧ ᱫᱚ ᱠᱟᱹᱞᱤᱥᱤᱭᱟᱹᱧ ᱪᱟᱞᱟᱜ ᱠᱟᱱᱟ, ᱜᱤᱨᱡᱟᱹ ᱤᱧ ᱪᱟᱞᱟᱜ ᱠᱟᱱᱟ, ᱤᱱᱟᱹᱜᱮ ᱠᱟᱹᱯᱷᱤ᱾ आपका मन फिराना, मन परिवर्तन होना बहुत जरूरी है। ᱟᱵᱚᱣᱟᱜ ᱢᱚᱱ ᱯᱷᱮᱨᱟᱣ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ अपने आप को प्रभु के हाथ में सौंपना जरूरी है। ᱟᱯᱱᱟᱨ ᱛᱮᱜᱮ ᱤᱥᱥᱚᱨ ᱴᱷᱮᱡ ᱡᱤᱢᱟᱹᱜ ᱨᱮᱭᱟᱜ ᱡᱟᱹᱨᱩᱲ ᱢᱮᱱᱟᱜᱼᱟ᱾ अपना जीवन को प्रभु को सौंपना जरूरी है। ᱱᱤᱡᱮᱨᱟᱜ ᱡᱤᱭᱚᱱ ᱤᱥᱥᱚᱨ ᱥᱟᱢᱟᱝᱟᱭ ᱨᱮᱭᱟᱜ ᱡᱟᱹᱨᱩᱲ ᱢᱮᱱᱟᱜᱼᱟ᱾ अपने आप को यीशु को ग्रहण करना जरूरी है। ᱟᱨ ᱟᱯᱱᱟᱨ ᱜᱮ ᱤᱥᱥᱚᱨ ᱟᱸᱜᱚᱪ ᱨᱮᱭᱟᱜ ᱡᱟᱹᱨᱩᱲ ᱢᱮᱱᱟᱜᱼᱟ᱾ जब हम ऐसा करते हैं, अपना जीवन को सौंपते हैं, पुराना बातों को हम छोड़ देते हैं, पुराना जीवन को हम छोड़ देते हैं। ᱛᱤᱱᱨᱮ ᱟᱵᱚ ᱵᱚᱱ ᱚᱱᱠᱟᱭᱮᱫᱟ ᱟᱨ ᱢᱟᱨᱮ ᱡᱤᱭᱚᱱ ᱠᱚᱵᱚᱱ ᱵᱟᱹᱜᱤᱭᱟᱜ ᱠᱟᱱᱟ, तो हम परमेश्वर के राज को हम यहीं पर हम अनुभव कर सकते हैं। ᱛᱚᱵᱮ ᱤᱥᱥᱚᱨᱟᱜ ᱨᱟᱡᱽ ᱫᱚ ᱟᱵᱚ ᱱᱚᱰᱮ ᱜᱮᱵᱚᱱ ᱚᱱᱩᱵᱷᱚᱵ ᱫᱟᱲᱮᱭᱟᱜᱼᱟ᱾ आपका जीवन में शांति, ᱟᱢᱟᱜ ᱡᱤᱭᱚᱱ ᱨᱮ ᱥᱟᱱᱛᱤ ᱦᱩᱭᱩᱜᱼᱟ᱾ आपका जीवन में आनंद, ᱟᱨ ᱨᱟᱹᱥᱠᱟᱹ ᱦᱩᱭᱩᱜᱼᱟ ᱟᱢᱟᱜ ᱡᱤᱭᱚᱱ ᱨᱮ᱾ आपके जीवन में पवित्रता, ᱟᱨ ᱟᱢᱟᱜ ᱡᱤᱭᱚᱱ ᱨᱮ ᱥᱚᱱᱚᱛ ᱛᱮ᱾ ये आपको जीवन में दिखाई देने लगेंगे। ᱟᱨ ᱱᱚᱣᱟ ᱟᱵᱚᱣᱟᱜ ᱡᱤᱭᱚᱱ ᱨᱮ ᱧᱮᱞᱚᱜᱚᱜᱼᱟ᱾ लेकिन जब तक आप मन नहीं फिराएंगे, ᱢᱮᱱᱠᱷᱟᱱ ᱛᱤᱱ ᱫᱷᱟᱹᱵᱤᱡ ᱟᱵᱚ ᱢᱚᱱ ᱵᱟᱵᱚᱱ ᱟᱹᱪᱩᱨᱟ, आप ईसाई हो सकते हैं, ᱟᱢ ᱤᱥᱟᱹᱭᱮᱢ ᱦᱩᱭ ᱫᱟᱲᱮᱭᱟᱜᱼᱟ᱾ लेकिन आप ये अपेक्षा मत कीजिए ᱟᱨ ᱱᱚᱣᱟ ᱛᱟᱺᱜᱤ ᱨᱮᱫᱚ ᱟᱞᱚᱢ ᱛᱟᱦᱮᱱᱟ कि आप परमेश्वर के पास एक दिन जाएंगे। ᱡᱮ ᱤᱥᱥᱚᱨ ᱴᱷᱮᱱ ᱟᱢᱮᱢ ᱪᱟᱞᱟᱣ ᱫᱟᱲᱮᱭᱟᱜᱼᱟ ᱢᱤᱫ ᱫᱤᱱ᱾ आप कभी परमेश्वर के पास नहीं पहुंच सकते। ᱟᱨ ᱛᱤᱥ ᱦᱚᱸ ᱟᱢ ᱤᱥᱥᱚᱨ ᱴᱷᱮᱱ ᱵᱟᱢ ᱥᱮᱴᱮᱨ ᱫᱟᱲᱮᱭᱟᱜᱼᱟ᱾ परमेश्वर के पास अगर आपको पहुंचना है तो ᱤᱥᱥᱚᱨ ᱴᱷᱮᱱ ᱡᱩᱫᱤ ᱟᱢ ᱥᱮᱴᱮᱨᱚᱜ ᱨᱮᱭᱟᱜ ᱡᱟᱹᱨᱩᱲ यहाँ आपका जीवन को सौंपना जरूरी है। ᱱᱚᱸᱰᱮ ᱜᱮ ᱟᱢᱟᱜ ᱡᱤᱭᱚᱱ ᱤᱥᱥᱚᱨ आपके अंदर में, आपका अंदर में प्रभु को रहने के लिए जगह देना जरूरी है। ᱟᱢ ᱵᱷᱤᱛᱨᱤ ᱨᱮ ᱤᱥᱥᱚᱨ ᱵᱟᱵᱟ ᱡᱟᱭᱜᱟ ᱮᱢᱟᱭ ᱨᱮᱭᱟᱜ ᱡᱟᱹᱨᱩᱲ ᱢᱮᱱᱟᱜᱼᱟ᱾ जब आपके अंदर में प्रभु को रहने के लिए जगह आप देंगे, ᱛᱤᱱᱨᱮ ᱟᱢ ᱵᱷᱤᱛᱨᱤ ᱨᱮ ᱤᱥᱥᱚᱨ ᱵᱟᱵᱟ ᱛᱟᱦᱮᱱ ᱞᱟᱹᱜᱤᱫ ᱡᱟᱭᱜᱟᱢ ᱮᱢᱟᱭᱟ, तो आप उनके पास एक दिन अनंत काल के लिए आप रहेंगे। ᱛᱚᱵᱮ ᱟᱢ ᱫᱚ ᱡᱟᱭᱡᱩᱜᱽ ᱡᱤᱭᱚᱱ ᱫᱚ ᱩᱱᱤ ᱴᱷᱮᱡ ᱜᱮᱢ ᱥᱮᱴᱮᱨᱚᱜᱼᱟ᱾ आप उनके पास अनंत काल का जीवन आप बिताएंगे। ᱟᱨ ᱡᱟᱭᱡᱩᱜᱽ ᱡᱤᱭᱚᱱ ᱩᱱᱤ ᱴᱷᱮᱡ ᱮᱢ ᱵᱤᱛᱟᱹᱣᱟ᱾ यही परमेश्वर का राज है। ᱱᱚᱣᱟ ᱠᱟᱱ ᱜᱮᱭᱟ ᱤᱥᱥᱚᱨᱟᱜ ᱨᱟᱡᱽ᱾ तो बिना मन परिवर्तन करके, ᱵᱤᱱᱟᱹ ᱢᱚᱱ ᱟᱹᱪᱩᱨ ᱛᱮᱫᱚ, बिना मन फिराए हुए ᱵᱤᱱᱟᱹ ᱢᱚᱱ ᱟᱹᱪᱩᱨ ᱛᱮᱫᱚ हम नहीं जा सकते हैं। ᱟᱵᱚ ᱵᱟᱵᱚᱱ ᱥᱮᱴᱮᱨ ᱫᱟᱲᱮᱭᱟᱜᱼᱟ᱾ और इसलिए हर मसीही, हर ईसाई लोगों के लिए यही वचन है। ᱟᱨ ᱡᱚᱛᱚ ᱤᱥᱟᱹᱭ ᱵᱚᱭᱦᱟ ᱥᱮ ᱢᱟᱹᱥᱤᱦᱤ ᱦᱚᱲ ᱞᱟᱹᱜᱤᱫ ᱱᱤᱭᱟᱹ ᱠᱟᱛᱷᱟ ᱠᱟᱱ ᱜᱮᱭᱟ᱾ हमें मन फिराना जरूरी है। ᱟᱵᱚ ᱢᱚᱱ ᱟᱹᱪᱩᱨ ᱨᱮᱭᱟᱜ ᱡᱟᱹᱨᱩᱲ᱾ पाप से मन फिराना जरूरी है। ᱠᱟᱹᱭ ᱠᱷᱚᱱ ᱢᱚᱱ ᱟᱹᱪᱩᱨ ᱨᱮᱭᱟᱜ᱾ व्यभिचार से मन फिराना जरूरी है। ᱞᱟᱹᱴ ᱠᱷᱚᱱ ᱢᱚᱱ ᱟᱹᱪᱩᱨ ᱨᱮᱭᱟᱜ᱾ हर झूठा बातों से मन फिराना जरूरी है। ᱡᱚᱛᱚ ᱞᱮᱠᱟᱱᱟᱜ ᱮᱲᱮᱭᱟᱜ ᱠᱚ ᱠᱷᱚᱱ ᱢᱚᱱ ᱟᱹᱪᱩᱨ ᱨᱮᱭᱟᱜ ᱡᱟᱹᱨᱩᱲ ᱢᱮᱱᱟᱜᱼᱟ᱾ हर शारीरिक काम से मन फिराना जरूरी है। ᱡᱚᱛᱚ ᱞᱮᱠᱟᱱᱟᱜ ᱦᱚᱲᱢᱚ ᱨᱮᱭᱟᱜ ᱠᱟᱹᱢᱤ ᱠᱚ ᱠᱷᱚᱡ ᱢᱚᱱ ᱟᱹᱪᱩᱨ ᱨᱮᱭᱟᱜ ᱡᱟᱹᱨᱩᱲ ᱢᱮᱱᱟᱜᱼᱟ᱾ और हम परमेश्वर के राज में प्रवेश करेंगे। ᱟᱨ ᱤᱥᱥᱚᱨᱟᱜ ᱨᱟᱡᱽ ᱨᱮᱵᱚᱱ ᱥᱮᱴᱮᱨᱚᱜᱼᱟ᱾ और परमेश्वर हम सबको आशीष दे ᱟᱨ ᱤᱥᱥᱚᱨᱮ ᱵᱷᱚᱨ ᱟᱵᱚᱱ ᱢᱟ इस वचन के द्वारा। ᱱᱚᱣᱟ ᱠᱟᱛᱷᱟ ᱥᱮᱫ ᱛᱮ᱾ आमीन। ᱟᱢᱮᱱ᱾